ᱡᱚᱦᱟᱨ ᱜᱮ ᱥᱟᱱᱟᱢ ᱠᱚ᱾ ᱟᱨ ᱡᱟᱦᱟᱸ ᱞᱮᱠᱟ ᱞᱟᱦᱟ ᱵᱷᱤᱰᱤᱭᱳ ᱨᱮᱧ ᱞᱟᱹᱭ ᱞᱮᱫ ᱛᱟᱵᱚᱱᱟ ᱠᱤ ᱜᱳᱯᱤᱫᱟ ᱵᱟᱠᱷᱨᱟ ᱦᱟᱸᱜ ᱜᱤᱯᱷᱴ ᱛᱟᱦᱮᱱᱟ᱾ ᱟᱨ ᱴᱷᱤᱠ ᱜᱮᱭᱟ, ᱫᱮᱞᱟ ᱵᱚᱱ ᱵᱟᱵᱚ ᱰᱮᱨᱤᱭᱟ ᱟᱨ ᱜᱳᱯᱤᱫᱟ ᱥᱟᱞᱟᱜ ᱜᱮᱵᱚᱱ ᱧᱟᱯᱟᱢ ᱞᱮᱜᱮ᱾ ᱡᱚᱦᱟᱨ ᱜᱮ ᱫᱟᱫᱟ, ᱡᱚᱦᱟᱨ ᱜᱮ᱾ ᱡᱚᱦᱟᱨ ᱜᱮ ᱥᱟᱱᱟᱢ ᱠᱚ᱾ ᱟᱨ ᱱᱚᱛᱮ ᱢᱟ ᱤᱧᱟᱹᱜ ᱢᱟ ᱢᱟᱢᱚ ᱚᱲᱟᱜ ᱦᱟᱸᱜ, ᱟᱨ ᱤᱧᱟᱹᱜ ᱫᱤᱥᱚᱢ ᱫᱚ ᱦᱩᱭᱩᱜ ᱠᱟᱱᱟ ᱵᱟᱨᱟᱜᱚᱲᱟ, ᱡᱷᱟᱲᱠᱷᱚᱸᱰ ᱨᱮ ᱯᱟᱲᱟᱜᱼᱟ᱾ ᱟᱪᱪᱷᱟ, ᱡᱷᱟᱲᱠᱷᱚᱸᱰ ᱵᱟᱝ? ᱦᱳᱭ, ᱡᱷᱟᱲᱠᱷᱚᱸᱰ᱾ ᱟᱵᱚ ᱫᱚ ᱦᱟᱸᱜ ᱵᱚᱰᱟᱨ ᱨᱮ ᱢᱮᱱᱟᱜ ᱵᱚᱱᱟ᱾ ᱱᱚᱛᱮ ᱟᱯᱮ ᱫᱚ ᱦᱟᱸᱜ ᱵᱟᱨᱤᱯᱟᱫᱟ ᱫᱤᱥᱚᱢ ᱥᱮ? ᱦᱳᱭ, ᱟᱞᱮ ᱫᱚ ᱵᱟᱨᱤᱯᱟᱫᱟ᱾ ᱟᱨ ᱱᱚᱛᱮ ᱫᱚ ᱦᱟᱸᱜ ᱵᱮᱝᱜᱚᱞ ᱯᱟᱲᱟᱜ ᱠᱟᱱᱟ, ᱢᱟᱱᱮ ᱟᱞᱮ ᱚᱲᱟᱜ ᱫᱚ ᱦᱟᱸᱜ ᱵᱚᱰᱟᱨ ᱩᱛᱟᱹᱨ ᱢᱮᱱᱟᱜᱼᱟ᱾ ᱟᱫᱚ ᱩᱲᱤᱥᱥᱟ ᱡᱟᱯᱟᱜ ᱱᱚᱛᱮ, ᱵᱮᱝᱜᱚᱞ ᱡᱟᱯᱟᱜ ᱱᱚᱛᱮ᱾ ᱛᱚ ᱱᱚᱛᱮ ᱦᱮᱡ ᱠᱟᱛᱮ ᱟᱢ ᱚᱠᱟ ᱞᱮᱠᱟᱢ ᱵᱩᱡᱷᱟᱹᱣ ᱠᱮᱫ ᱛᱟᱵᱚᱱᱟ? ᱤᱧ ᱫᱚ ᱱᱚᱛᱮ ᱫᱚ ᱦᱟᱸᱜ ᱯᱨᱳᱜᱨᱟᱢ ᱢᱟ ᱫᱤᱱ ᱜᱮ ᱦᱩᱭᱩᱜ ᱠᱟᱱᱟ, ᱵᱮᱝᱜᱚᱞ, ᱳᱰᱤᱥᱟ, ᱡᱷᱟᱲᱠᱷᱚᱸᱰ ᱪᱟᱞᱟᱣ ᱦᱩᱭᱩᱜ ᱠᱟᱱ ᱜᱮᱭᱟ᱾ ᱟᱨ ᱢᱤᱫᱴᱮᱱ ᱡᱤᱱᱤᱥ ᱡᱚᱛᱚ ᱠᱷᱚᱱᱟᱜ ᱫᱚ ᱨᱟᱹᱥᱠᱟᱹ ᱜᱮ ᱟᱹᱰᱤ ᱢᱟᱨᱟᱝ ᱡᱤᱱᱤᱥ ᱠᱟᱱᱟ᱾ ᱟᱨ ᱨᱟᱹᱥᱠᱟᱹ ᱫᱚ ᱠᱮᱵᱚᱞ ᱞᱟᱹᱭ ᱞᱮᱠᱷᱟᱱ ᱫᱚ ᱵᱮᱝᱜᱚᱞ ᱨᱮᱫᱚ ᱟᱹᱰᱤ ᱜᱟᱱ ᱜᱮ, ᱟᱹᱰᱤ ᱜᱟᱱ ᱜᱮ ᱨᱟᱹᱥᱠᱟᱹ ᱦᱩᱭᱩᱜ ᱜᱮᱭᱟ᱾ ᱦᱳᱭ, ᱟᱹᱰᱤ ᱜᱟᱱ ᱨᱟᱹᱥᱠᱟᱹ ᱦᱩᱭᱩᱜᱼᱟ, ᱡᱟᱦᱟᱸ ᱞᱮᱠᱟ ᱤᱭᱩᱴᱤᱭᱩᱵ ᱠᱚᱨᱮ ᱡᱷᱟᱲᱠᱷᱚᱸᱰ ᱨᱮᱦᱚᱸ ᱠᱷᱟᱹᱞᱤ ᱥᱩᱫᱷᱩ ᱵᱮᱝᱜᱚᱞ ᱥᱩᱢᱩᱝ ᱫᱚ ᱵᱟᱝ, ᱡᱷᱟᱲᱠᱷᱚᱸᱰ ᱨᱮ ᱡᱟᱦᱟᱸ ᱞᱮ ᱪᱟᱞᱟᱣ ᱞᱮᱱ ᱛᱟᱦᱮᱸᱫ ᱞᱮ, ᱵᱟᱨ ᱯᱮ ᱡᱟᱭᱜᱟ ᱞᱮ ᱪᱟᱞᱟᱣ ᱞᱮᱱ ᱛᱟᱦᱮᱸᱫ, ᱚᱸᱰᱮ ᱦᱚᱸ ᱟᱹᱰᱤ ᱵᱷᱟᱹᱜᱤ, ᱪᱟᱠᱩᱞᱤᱭᱟᱹ ᱠᱚ ᱥᱮᱱ ᱦᱚᱸ ᱵᱷᱟᱹᱜᱤ ᱠᱚ ᱨᱟᱹᱥᱠᱟᱹᱭᱟ ᱠᱚ᱾ ᱤᱱᱟᱹᱜᱮ᱾ ᱟᱨ ᱪᱚᱞᱚ ᱴᱷᱤᱠ ᱜᱮᱭᱟ, ᱵᱟᱵᱚ ᱰᱮᱨᱤᱭᱟ, ᱜᱤᱯᱷᱴ ᱮᱢ ᱵᱚ ᱮᱦᱚᱵ ᱞᱮᱜᱮ᱾ ᱛᱚ ᱫᱮᱞᱟ ᱵᱚᱱ᱾ ᱪᱮᱫ ᱜᱤᱯᱷᱴ ᱠᱟᱱᱟ ᱤᱧ ᱦᱚᱸ ᱵᱟᱹᱧ ᱵᱟᱲᱟᱭᱟ᱾ ᱚᱱᱟ ᱫᱚ ᱥᱟᱨᱯᱨᱟᱭᱤᱡᱽ ᱠᱟᱱᱟ᱾ ᱟᱡ ᱧᱮᱞ ᱠᱟᱛᱮ ᱟᱡᱟᱜ ᱨᱤᱭᱮᱠᱥᱚᱱ ᱵᱚ ᱦᱟᱛᱟᱣᱟ ᱪᱮᱫ ᱠᱟᱱᱟ᱾ ᱛᱚ ᱯᱩᱭᱞᱩ ᱨᱮ ᱫᱚ ᱦᱤᱡᱩᱜ ᱠᱟᱱᱟ ᱦᱟᱸᱜ ᱱᱚᱜᱼᱚ ᱱᱚᱣᱟ᱾ ᱟᱨ ᱱᱚᱣᱟ ᱫᱚ ᱦᱟᱸᱜ ᱯᱮ ᱧᱮᱞ ᱟᱠᱟᱫ ᱜᱮᱭᱟ, ᱯᱚᱱᱰᱤᱛ ᱨᱚᱜᱷᱩᱱᱟᱛᱷ ᱢᱩᱨᱢᱩ ᱟᱵᱚᱭᱤᱡ ᱚᱞ ᱜᱩᱨᱩ ᱜᱚᱢᱠᱮᱭᱟᱜ ᱡᱟᱦᱟᱸ ᱪᱤᱛᱟᱹᱨ ᱦᱟᱸᱜ ᱱᱚᱣᱟᱧ ᱵᱮᱱᱟᱣ ᱟᱠᱟᱫᱼᱟ᱾ ᱟᱨ ᱡᱟᱦᱟᱸᱭ ᱥᱮᱞᱤᱵᱨᱤᱴᱤ ᱠᱚ ᱥᱟᱞᱟᱜ ᱜᱤᱧ ᱧᱟᱯᱟᱢᱟ, ᱯᱩᱭᱞᱩ ᱯᱷᱳᱴᱳ ᱫᱚ ᱱᱚᱣᱟ ᱠᱷᱚᱱ ᱜᱤᱧ ᱮᱦᱚᱵᱟ᱾ ᱛᱚ ᱫᱮᱞᱟ ᱵᱚᱱ ᱮᱢ ᱥᱟᱸᱜᱮᱭᱟ ᱤᱧᱟᱹᱜ ᱪᱤᱛᱟᱹᱨ ᱜᱮ᱾ ᱵᱟᱯ ᱨᱮ᱾ ᱢᱟᱱᱮ ᱱᱚᱣᱟ ᱪᱤᱛᱟᱹᱨ ᱧᱮᱞ ᱠᱟᱛᱮ ᱱᱚᱝᱠᱟ ᱵᱩᱡᱷᱟᱹᱜ ᱠᱟᱱᱟ, ᱢᱟᱱᱮ ᱡᱟᱦᱟᱸ ᱡᱮᱢᱮᱴᱨᱤ ᱠᱚ ᱵᱟᱝ, ᱟᱹᱰᱤ ᱟᱹᱰᱤ ᱱᱟᱯᱟᱭ, ᱟᱹᱰᱤ ᱟᱹᱰᱤ ᱱᱟᱯᱟᱭ ᱵᱮᱱᱟᱣ ᱟᱠᱟᱱᱟ᱾ ᱫᱚᱥᱟᱨ ᱪᱤᱛᱟᱹᱨ ᱫᱚ ᱦᱩᱭᱩᱜ ᱠᱟᱱᱟ ᱱᱚᱜᱼᱚ ᱱᱚᱣᱟ᱾ ᱟᱨ ᱱᱚᱣᱟ ᱫᱚ ᱦᱟᱸᱜ ᱟᱵᱚ ᱵᱟᱰᱟᱭ ᱜᱮᱭᱟ, ᱟᱵᱚ ᱡᱟᱦᱟᱸ ᱥᱟᱱᱛᱟᱞ ᱦᱩᱞ ᱡᱟᱦᱟᱸ ᱦᱩᱭ ᱞᱮᱱᱟ 1855 ᱨᱮ, ᱩᱱᱠᱤᱱᱟᱜ ᱪᱤᱛᱟᱹᱨ ᱵᱤᱨ ᱥᱤᱫᱩ ᱠᱟᱹᱱᱩᱣᱟᱜ᱾ ᱥᱳ ᱟᱹᱰᱤ ᱤᱭᱩᱱᱤᱠ ᱜᱮᱭᱟ, ᱱᱚᱣᱟ ᱯᱮ ᱧᱮᱞ ᱫᱟᱲᱮᱭᱟᱜᱼᱟ᱾ ᱱᱚᱰᱮ ᱪᱤᱠᱤᱛᱮ ᱦᱩᱞ ᱚᱞ ᱟᱠᱟᱱᱟ ᱱᱚᱰᱮ᱾ ᱟᱨ ᱞᱟᱦᱟ ᱵᱷᱤᱰᱤᱭᱳ ᱠᱚᱨᱮᱧ ᱧᱮᱞ ᱟᱠᱟᱫ ᱜᱮᱭᱟ, ᱡᱩᱫᱤ ᱱᱟᱣᱟ ᱡᱟᱦᱟᱸᱭ ᱯᱮ ᱧᱮᱞᱮᱫ ᱠᱷᱟᱱ ᱫᱚ ᱱᱚᱣᱟ ᱧᱮᱞ ᱠᱟᱜ ᱯᱮ ᱦᱟᱸᱜ᱾ ᱱᱚᱰᱮ ᱪᱤᱠᱤᱛᱮ ᱦᱩᱞ ᱚᱞ ᱟᱠᱟᱱᱟ, ᱟᱹᱰᱤ ᱤᱭᱩᱱᱤᱠ ᱜᱮᱭᱟ᱾ ᱟᱨ ᱱᱚᱝᱠᱟ ᱦᱟᱸᱜ ᱱᱚᱣᱟ ᱫᱚᱥᱟᱨ ᱜᱤᱯᱷᱴ ᱫᱚ ᱦᱟᱸᱜ ᱱᱚᱣᱟ ᱛᱟᱦᱮᱸ ᱠᱟᱱᱟ᱾ ᱟᱪᱪᱷᱟ᱾ ᱱᱚᱣᱟ ᱢᱤᱫᱴᱤᱡ ᱜᱤᱯᱷᱴ ᱛᱟᱦᱮᱸ ᱠᱟᱱᱟ᱾ ᱟᱭᱢᱟ ᱥᱟᱨᱦᱟᱣ, ᱟᱭᱢᱟ ᱥᱟᱨᱦᱟᱣ ᱜᱚᱢᱠᱮ᱾ ᱢᱟᱱᱮ ᱧᱮᱞᱛᱮ ᱫᱤᱞ ᱜᱟᱨᱰᱮᱱ ᱜᱟᱨᱰᱮᱱᱚᱜ ᱠᱟᱱᱟ, ᱢᱟᱱᱮ ᱪᱮᱫ ᱞᱮᱠᱟ ᱵᱤᱱ ᱵᱮᱱᱟᱣ ᱟᱠᱟᱫ ᱱᱚᱣᱟ ᱠᱚ᱾ ᱟᱨ ᱱᱚᱣᱟ ᱱᱚᱰᱮᱱᱟᱜ ᱢᱤᱫᱴᱟᱝ ᱟᱹᱰᱤ ᱤᱭᱩᱱᱤᱠ ᱜᱮᱭᱟ, ᱱᱚᱰᱮ ᱧᱮᱞ ᱢᱮ, ᱪᱤᱠᱤᱛᱮ ᱦᱩᱞ ᱚᱞ ᱟᱠᱟᱱᱟ᱾ ᱦᱳᱭ, ᱦᱳᱭ, ᱢᱟᱱᱮ ᱱᱚᱰᱮ᱾ ᱢᱤᱫᱴᱟᱝ ᱡᱤᱱᱤᱥ ᱯᱮ ᱵᱟᱲᱟᱭᱟ ᱥᱮ ᱵᱟᱝ, ᱱᱚᱣᱟ ᱜᱤᱯᱷᱴ ᱦᱟᱛᱟᱣ ᱚᱠᱛᱚ ᱨᱮᱜᱤᱧ ᱢᱮᱱᱮᱫᱼᱟ, ᱦᱤᱸᱥᱤ ᱪᱮᱬᱮ ᱛᱩᱠᱟᱹ ᱡᱮᱢᱚᱱ ᱱᱤᱛ ᱦᱟᱹᱵᱤᱡ ᱚᱠᱚᱭ ᱵᱳᱭᱜᱟᱱᱤᱠ ᱦᱚᱸ ᱚᱱᱟ ᱧᱮᱞ ᱠᱟᱛᱮ ᱪᱤᱞᱤ ᱦᱚᱸ ᱵᱟᱠᱚ ᱵᱮᱱᱟᱣ ᱫᱟᱲᱮᱭᱟᱜᱼᱟ᱾ ᱱᱤᱛᱚᱜ ᱡᱩᱫᱤ ᱦᱤᱸᱥᱤ ᱪᱮᱬᱮ ᱛᱩᱠᱟᱹ ᱡᱩᱫᱤ ᱡᱟᱦᱟᱸᱭ ᱢᱤᱫᱴᱟᱝ ᱚᱱᱟ ᱨᱮᱱᱟᱜ ᱰᱮᱢᱳ ᱡᱩᱫᱤ ᱵᱮᱱᱟᱣᱟ, ᱡᱮ ᱩᱱᱠᱩᱣᱟᱜ ᱛᱩᱠᱟᱹ ᱞᱮᱠᱟ ᱡᱩᱫᱤ ᱵᱮᱱᱟᱣᱟ, ᱚᱱᱠᱟ ᱫᱚ ᱱᱤᱛ ᱦᱚᱸ ᱵᱟᱢ ᱵᱮᱱᱟᱣ ᱫᱟᱲᱮᱭᱟᱜᱼᱟ᱾ ᱡᱟᱦᱟᱸ ᱵᱳᱭᱜᱟᱱᱤᱠ ᱦᱚᱸ ᱩᱱᱤ ᱦᱚᱸ ᱵᱟᱭ ᱴᱷᱤᱠᱟᱹ ᱫᱟᱲᱮᱭᱟᱜᱼᱟ ᱡᱮ ᱪᱮᱫ ᱞᱮᱠᱟᱧ ᱵᱮᱱᱟᱣᱟ᱾ ᱛᱚ ᱤᱧ ᱦᱚᱸ ᱚᱱᱟ ᱟᱹᱵᱤᱱ ᱦᱚᱸ ᱯᱩᱨᱟᱹ ᱦᱤᱸᱥᱤ ᱪᱮᱬᱮ ᱞᱮᱠᱟ ᱟᱭᱢᱟ ᱥᱟᱨᱦᱟᱣ ᱞᱚᱵᱷ ᱭᱩ ᱫᱟᱫᱟ᱾ ᱢᱟᱱᱮ ᱠᱩᱥᱤᱧ ᱵᱩᱡᱷᱟᱹᱣᱟ ᱱᱚᱣᱟ ᱫᱚ, ᱱᱩᱱᱟᱹᱜ ᱪᱚᱨᱚᱠ ᱱᱚᱣᱟ ᱫᱚ ᱦᱩᱭᱩᱜ ᱠᱟᱱᱟ ᱚᱱᱮ ᱞᱟᱦᱟᱛᱮ ᱴᱟᱴᱩ ᱵᱟᱠᱚ ᱵᱮᱱᱟᱣ ᱵᱟᱲᱟᱭᱟ, ᱪᱟᱭᱱᱤᱡᱽ ᱠᱚ ᱴᱟᱴᱩ᱾ ᱴᱮᱴᱩ, ᱦᱮᱸ᱾ ᱮᱠᱪᱩᱭᱮᱞᱤ ᱱᱚᱣᱟ ᱫᱚ ᱴᱟᱴᱩ ᱞᱮᱠᱟ ᱜᱮ ᱵᱮᱱᱟᱣ ᱠᱟᱱᱟ, ᱚᱱᱟ ᱵᱷᱤᱛᱤᱨ ᱨᱮ ᱚᱞ ᱢᱮᱱᱟᱜᱼᱟ, ᱚᱱᱟ ᱚᱞ ᱦᱚᱸ ᱡᱩᱫᱤ ᱵᱷᱟᱹᱜᱤ ᱴᱷᱤᱠ ᱵᱟᱢ ᱠᱚᱭᱚᱜᱟ ᱢᱮᱱᱠᱷᱟᱱ ᱫᱚ ᱵᱟᱢ ᱪᱤᱱᱦᱟᱹᱣ ᱫᱟᱲᱮᱭᱟᱜᱼᱟ᱾ ᱵᱟᱢ ᱪᱤᱱᱦᱟᱹᱜ ᱠᱟᱱᱟ᱾ ᱛᱚ ᱟᱭᱢᱟ ᱥᱟᱨᱦᱟᱣ ᱫᱟᱫᱟ᱾ ᱮᱠᱫᱚᱢ, ᱮᱠᱫᱚᱢ᱾ ᱟᱨ ᱱᱚᱣᱟ ᱧᱮᱞ ᱠᱟᱛᱮ ᱟᱨ ᱚᱱᱟ ᱠᱷᱚᱱᱟᱜ ᱡᱚᱛᱚ ᱠᱷᱚᱱᱟᱜ ᱤᱭᱩᱱᱤᱠ ᱵᱩᱡᱷᱟᱹᱜ ᱠᱟᱱᱟ ᱱᱚᱣᱟ᱾ ᱦᱳᱭ, ᱱᱚᱣᱟ ᱯᱷᱳᱴᱳ ᱫᱚ ᱦᱟᱸᱜ ᱮᱠᱪᱩᱭᱮᱞᱤ ᱢᱤᱫᱴᱟᱝ ᱛᱤ ᱛᱮᱜᱮ ᱵᱮᱱᱟᱣ ᱟᱠᱟᱱᱟ? ᱛᱤ ᱛᱮᱜᱮᱧ ᱵᱮᱱᱟᱣ ᱟᱠᱟᱫᱼᱟ᱾ ᱟᱨ ᱟᱭᱰᱤᱭᱟ ᱫᱚ ᱦᱟᱸᱜ ᱫᱤᱯᱚᱠ ᱵᱮᱥᱨᱟ ᱡᱟᱦᱟᱸᱭ ᱢᱮᱱᱟᱭᱟ, ᱩᱱᱤᱭᱟᱜ, ᱟᱪᱪᱷᱟ, ᱟᱪᱪᱷᱟ, ᱩᱱᱤ ᱢᱟᱱᱮ ᱡᱟᱦᱟᱸᱭ ᱠᱤᱱ ᱠᱟᱹᱢᱤ ᱜᱮᱭᱟ ᱯᱷᱤᱞᱢ ᱨᱮ᱾ ᱩᱱᱤᱭᱟᱜ ᱡᱟᱦᱟᱸ BISF ᱡᱟᱦᱟᱸᱭ ᱦᱟᱸᱜ ᱤᱭᱟᱹ ᱢᱮᱱᱟᱜ ᱛᱟᱭᱟ, ᱟᱪᱪᱷᱟ, ᱟᱪᱪᱷᱟ, ᱦᱮᱸ, ᱦᱮᱸ᱾ ᱥᱚᱝᱜᱚᱴᱷᱚᱱ, ᱩᱱᱤᱭᱟᱜ ᱯᱷᱳᱴᱳ ᱨᱮᱭᱟᱜ ᱤᱭᱟᱹ ᱠᱟᱱᱟ, ᱵᱟᱴ ᱱᱚᱣᱟ ᱫᱚ ᱦᱮᱱᱰ ᱛᱮᱜᱮᱧ ᱵᱮᱱᱟᱣ ᱟᱠᱟᱫᱼᱟ᱾ ᱦᱮᱸ ᱥᱮ? ᱥᱮᱭ ᱨᱚᱠᱚᱢ ᱵᱩᱡᱷᱟᱹᱜ ᱠᱟᱱᱟ ᱫᱟᱫᱟ, ᱪᱮᱫ ᱞᱮᱠᱟ ᱨᱮᱵᱤᱱ ᱵᱮᱱᱟᱣ ᱟᱠᱟᱫ ᱫᱤᱢᱟᱜᱽ ᱯᱩᱨᱟᱹ᱾ ᱟᱹᱰᱤ ᱥᱳ, ᱟᱨ ᱛᱮᱥᱟᱨ ᱜᱤᱯᱷᱴ ᱫᱚ ᱛᱟᱦᱮᱱ ᱠᱟᱱᱟ ᱱᱚᱜᱼᱚ ᱱᱚᱣᱟ, ᱱᱚᱣᱟ ᱦᱟᱸᱜ᱾ ᱟᱨ ᱱᱚᱣᱟ ᱫᱚ ᱟᱡ ᱜᱮᱵᱚ ᱨᱟᱲᱟ ᱦᱚᱪᱚᱭᱟ ᱟᱨ ᱵᱚᱱ ᱧᱮᱞᱟ ᱦᱟᱸᱜ ᱪᱮᱫ ᱠᱟᱱᱟ ᱱᱚᱣᱟ ᱵᱷᱤᱛᱤᱨ ᱨᱮ᱾ ᱥᱳ, ᱫᱮᱞᱟ ᱵᱚᱱ᱾ ᱫᱟᱫᱟ ᱢᱟ, ᱟᱢ ᱜᱮ ᱨᱟᱲᱟᱭ ᱛᱟᱞᱟᱝ ᱢᱮ᱾ ᱟᱪᱪᱷᱟ᱾ ᱴᱮᱯ ᱢᱮᱱᱟᱜᱼᱟ ᱱᱚᱰᱮ᱾ ᱟᱪᱪᱷᱟ᱾ ᱯᱩᱱᱭᱟᱹ ᱢᱮᱱᱟᱜᱼᱟ᱾ ᱟᱪᱪᱷᱟ, ᱴᱷᱤᱠ ᱜᱮᱭᱟ, ᱢᱟᱥᱮ, ᱢᱟ ᱥᱟᱵ ᱨᱟᱠᱟᱵ ᱢᱮ᱾ ᱪᱮᱫ ᱦᱩᱭ ᱠᱚᱜᱼᱟ? ᱚᱱᱟ ᱫᱚ ᱞᱮᱠᱟ ᱫᱚ ᱯᱷᱚᱨᱚᱠ᱾ ᱟᱹᱰᱤ ᱤᱭᱩᱱᱤᱠ ᱵᱩᱡᱷᱟᱹᱜ ᱠᱟᱱᱟ, ᱢᱟᱱᱮ ᱱᱚᱣᱟ ᱧᱮᱞᱛᱮ ᱤᱧᱟᱹᱜ ᱠᱚᱲᱟᱢ ᱟᱨᱚ 2-3-4 ᱤᱧᱪ ᱜᱟᱱ ᱵᱟᱹᱲᱛᱤᱭᱮᱱ ᱛᱤᱧᱟᱹ᱾ ᱡᱮ ᱱᱚᱝᱠᱟᱱ ᱟᱨᱴᱤᱥᱴ ᱦᱚᱸ ᱟᱵᱚ ᱤᱱᱰᱟᱥᱴᱨᱤ ᱨᱮ ᱢᱮᱱᱟᱜ ᱟᱠᱟᱫ ᱠᱚᱣᱟ, ᱡᱟᱦᱟᱸᱭ ᱠᱤ ᱧᱟᱯᱟᱢ ᱵᱟᱝ ᱦᱩᱭ ᱟᱠᱟᱱ ᱨᱮᱦᱚᱸ, ᱟᱠᱚ ᱥᱮᱱ ᱥᱮᱱ ᱵᱟᱝ ᱦᱩᱭ ᱟᱠᱟᱱ ᱨᱮᱦᱚᱸ, ᱡᱩᱫᱤ ᱥᱮᱱ ᱦᱩᱭ ᱟᱠᱟᱱ ᱜᱮᱭᱟ, ᱦᱚᱭᱛᱳ ᱵᱟᱞᱮ ᱧᱟᱯᱟᱢ ᱟᱠᱟᱱᱟ᱾ ᱵᱟᱵᱚᱱ ᱧᱟᱯᱟᱢ ᱠᱟᱱᱟ᱾ ᱛᱚ ᱪᱚᱞᱚ, 1, 2, ᱨᱮᱰᱤ, 3, ᱦᱮᱸ? ᱪᱮᱫ ᱦᱩᱭ ᱠᱚᱜᱼᱟ ᱤᱧ ᱵᱟᱹᱧ ᱵᱟᱲᱟᱭᱟ᱾ ᱵᱟᱹᱧ ᱵᱟᱲᱟᱭᱟ᱾ ᱠᱤᱱᱛᱩ ᱱᱚᱣᱟ ᱧᱮᱞ ᱠᱟᱛᱮ ᱜᱮ ᱯᱟᱞᱮ ᱵᱮᱥᱟᱜ ᱜᱮ ᱦᱩᱭᱩᱜᱼᱟ᱾ ᱟᱪᱪᱷᱟ, ᱦᱟᱯᱮ, ᱟᱨᱦᱚᱸ ᱢᱤᱫᱴᱟᱝ ᱢᱮᱱᱟᱜ ᱜᱮᱭᱟ᱾ ᱛᱚ, ᱪᱮᱫ ᱠᱟᱱᱟ? ᱪᱮᱫ ᱞᱮᱠᱟᱱᱟᱜ? ᱱᱟᱥᱮ ᱱᱟᱥᱮ ᱫᱚᱢ ᱴᱷᱤᱠᱟᱹ ᱵᱟᱲᱟ ᱜᱚᱫ ᱠᱮᱭᱟ᱾ ᱟᱪᱪᱷᱟ, ᱵᱤᱱ ᱴᱷᱤᱠᱟᱹ ᱠᱟᱜ ᱜᱮᱭᱟ, ᱠᱤᱱᱛᱩ ᱤᱧᱟᱹᱜ ᱢᱮᱱ᱾ ᱵᱟᱯᱨᱮ, ᱞᱚᱵᱷ ᱭᱩ ᱫᱟᱫᱟ᱾ ᱢᱟᱱᱮ, ᱱᱟᱥᱮ ᱱᱟᱥᱮ ᱦᱟᱯᱮ᱾ ᱪᱮᱫ ᱞᱮᱠᱟ ᱨᱮᱵᱤᱱ ᱵᱮᱱᱟᱣ ᱠᱤᱫᱤᱧᱟ? ᱤᱧ ᱟᱭᱳ ᱢᱟ ᱢᱮᱱᱟ, ᱟᱢ ᱵᱟᱝᱨᱩ ᱪᱩᱛᱩᱨ ᱫᱚ ᱜᱤᱫᱽᱨᱟᱹ ᱨᱮ ᱮᱜᱮᱨᱤᱧ ᱠᱟᱱ ᱛᱟᱦᱮᱸᱫ᱾ ᱵᱟᱯᱨᱮ᱾ ᱫᱟᱨᱩᱱ, ᱫᱟᱨᱩᱱ, ᱫᱟᱨᱩᱱ᱾ ᱵᱟᱦ, ᱟᱭ ᱞᱚᱵᱷ ᱭᱩ ᱫᱟᱫᱟ᱾ ᱢᱟᱱᱮ, ᱱᱩᱱᱟᱹᱜ ᱪᱮᱦᱨᱟ ᱧᱮᱞᱚᱜ ᱠᱟᱱᱟ᱾ ᱟᱨ ᱱᱚᱣᱟ ᱪᱷᱚᱵᱤ ᱫᱚ ᱢᱚᱱᱮ ᱦᱩᱭᱩᱜ ᱠᱟᱱᱟ ᱥᱴᱩᱰᱤᱭᱳ ᱨᱮ᱾ ᱥᱴᱩᱰᱤᱭᱳ ᱨᱮ, ᱮᱠᱫᱚᱢ᱾ ᱟᱹᱰᱤ ᱜᱟᱱ ᱯᱷᱳᱴᱳᱧ ᱪᱩᱡᱽ ᱠᱮᱜᱼᱟ᱾ ᱢᱟᱱᱮ ᱥᱮᱢ ᱴᱩ ᱥᱮᱢ, ᱥᱮᱢ ᱴᱩ ᱥᱮᱢ᱾ ᱥᱮᱢ ᱴᱩ ᱥᱮᱢ᱾ ᱧᱮᱞ ᱯᱮ ᱦᱟᱸᱜ ᱟᱨ ᱠᱚᱢᱮᱱᱴ ᱠᱟᱛᱮ ᱞᱟᱹᱭ ᱯᱮ ᱪᱮᱫ ᱞᱮᱠᱟ ᱧᱮᱞᱚᱜ ᱠᱟᱱᱟ, ᱦᱮᱸ ᱥᱮ? ᱟᱨ ᱪᱮᱫ ᱞᱮᱠᱟ ᱨᱮᱢ ᱵᱮᱱᱟᱣ ᱠᱮᱫ, ᱤᱧ ᱪᱤᱱᱛᱟᱹ ᱜᱤᱧ᱾ ᱟᱨ ᱱᱚᱣᱟ ᱫᱚ ᱟᱪᱟᱱᱟᱠ ᱜᱮ ᱯᱞᱟᱱ ᱮᱱᱟ᱾ ᱟᱨ ᱡᱮᱦᱮᱛᱩ ᱱᱚᱰᱮᱱᱟᱜ ᱡᱟᱦᱟᱸ ᱵᱟᱹᱵᱩᱭ ᱵᱷᱮᱡᱟ ᱟᱹᱫᱤᱧᱟ ᱯᱷᱳᱴᱳ ᱠᱤ ᱫᱟᱫᱟ ᱛᱟᱠᱚ ᱠᱚ ᱦᱤᱡᱩᱜ ᱠᱟᱱᱟ, ᱟᱫᱚᱧ ᱢᱚᱱᱮ ᱠᱮᱜᱼᱟ ᱪᱚᱞᱚ ᱵᱮᱱᱟᱣ ᱞᱮᱜᱮ᱾ ᱛᱚ ᱮᱠ ᱦᱟᱯᱛᱟ ᱜᱟᱱ ᱥᱚᱢᱚᱭ ᱞᱟᱜᱟᱣ ᱫᱤᱧᱟ᱾ ᱵᱟᱝ, ᱵᱟᱝ, ᱵᱮᱱᱟᱣ ᱠᱮᱜᱼᱟ᱾ I love you. ᱮᱠᱫᱚᱢ, ᱮᱠᱫᱚᱢ᱾ ᱦᱮᱸ, ᱨᱤᱭᱮᱞᱤ, ᱢᱟᱱᱮ ᱠᱚᱲᱟᱢ ᱨᱩᱢᱩᱭ ᱜᱚᱫ ᱮᱱ ᱛᱤᱧ ᱜᱮᱭᱟ᱾ ᱢᱟᱱᱮ ᱱᱩᱱᱟᱹᱜ ᱪᱮᱦᱨᱟ, ᱛᱟᱯᱚᱨᱮ ᱡᱚᱛᱚ ᱠᱷᱚᱱᱟᱜ ᱤᱧ ᱫᱚ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱪᱷᱚᱵᱤ ᱫᱚᱢᱮᱧ ᱠᱩᱥᱤᱭᱟᱜᱼᱟ᱾ ᱱᱚᱰᱮ ᱱᱚᱣᱟ ᱦᱚᱸ ᱢᱮᱱᱟᱜ ᱜᱮᱭᱟ, ᱯᱮ ᱧᱮᱞ ᱫᱟᱲᱮᱭᱟᱜ ᱠᱟᱱᱟ, ᱵᱤᱫᱩ ᱪᱟᱸᱫᱟᱱ, ᱵᱤᱫᱩ ᱪᱟᱸᱫᱟᱱ, ᱵᱤᱫᱩ ᱪᱟᱸᱫᱟᱱ ᱛᱟᱹᱠᱤᱱᱟᱜ ᱤᱭᱟᱹ ᱦᱚᱸ ᱢᱮᱱᱟᱜ ᱜᱮᱭᱟ᱾ ᱟᱨ ᱫᱚᱢᱮᱧ ᱠᱩᱥᱤᱭᱮᱱᱟ ᱱᱚᱣᱟ ᱧᱮᱞ ᱫᱚ, ᱱᱚᱝᱠᱟᱱᱟᱜ ᱤᱭᱩᱱᱤᱠ, ᱱᱚᱝᱠᱟᱱᱟᱜ ᱪᱤᱛᱟᱹᱨ ᱡᱟᱦᱟᱸ ᱫᱟᱫᱟ ᱛᱟᱹᱠᱤᱱᱟᱜ ᱛᱤ ᱛᱮᱠᱤᱱ ᱵᱮᱱᱟᱣ ᱟᱠᱟᱫᱼᱟ᱾ ᱟᱭᱢᱟ ᱥᱟᱨᱦᱟᱣ ᱫᱟᱫᱟ᱾ ᱛᱟᱨᱯᱚᱨᱮ ᱟᱨ ᱟᱹᱵᱤᱱ ᱡᱟᱦᱟᱸ ᱛᱤᱱᱟᱹᱜ ᱫᱤᱱ ᱵᱤᱱ ᱵᱮᱱᱟᱣᱮᱫᱼᱟ, ᱯᱟᱞᱮ ᱫᱚ ᱱᱚᱝᱠᱟᱱᱟᱜ ᱪᱤᱛᱟᱹᱨ ᱯᱟᱞᱮ ᱚᱠᱚᱭ ᱠᱚᱯᱮ ᱧᱮᱞ ᱟᱠᱟᱫ ᱥᱮ ᱵᱟᱝ, ᱠᱚᱢᱮᱱᱴ ᱛᱮ ᱞᱟᱹᱭ ᱯᱮ᱾ ᱠᱤᱱᱛᱩ ᱱᱚᱝᱠᱟᱱᱟᱜ ᱟᱵᱚ ᱯᱚᱱᱰᱤᱛ ᱨᱚᱜᱷᱩᱱᱟᱛᱷ ᱢᱩᱨᱢᱩᱣᱟᱜ ᱪᱤᱛᱟᱹᱨ ᱱᱚᱝᱠᱟ ᱦᱤᱥᱟᱹᱵ ᱛᱮ, ᱥᱟᱫᱷᱟᱨᱚᱱ ᱱᱚᱣᱟ ᱞᱮᱠᱟ ᱫᱚ ᱦᱳᱭ ᱵᱮᱱᱟᱣ ᱜᱟᱱ ᱟᱠᱟᱱᱟ ᱠᱚ, ᱠᱤᱱᱛᱩ ᱱᱚᱝᱠᱟᱱᱟᱜ ᱢᱤᱫᱴᱟᱝ ᱟᱭᱰᱤᱭᱟ ᱠᱟᱛᱮ ᱵᱮᱱᱟᱣ ᱟᱨ ᱱᱚᱣᱟ ᱢᱤᱫᱴᱟᱝ ᱟᱭᱰᱤᱭᱟ ᱠᱟᱛᱮ ᱵᱮᱱᱟᱣ, ᱟᱱᱵᱤᱞᱤᱵᱷᱮᱵᱚᱞ᱾ ᱮᱱᱰ ᱞᱟᱵᱷ you ᱫᱟᱫᱟ᱾ ᱮᱠᱫᱚᱢ᱾ ᱪᱮᱫ ᱞᱮ ᱢᱮᱛᱟ ᱯᱮᱭᱟ? ᱟᱭᱢᱟ ᱥᱟᱨᱦᱟᱣ᱾ हम तो हिंदी में थोड़ा थोड़ा आता है और थोड़ा थोड़ा बातचीत नहीं कर पाते, तो क्या बोले, बहुत बहुत शुक्रिया आपको। और ऐसे ही आपके चैनल को एसके सोरेन रोमोज। ᱟᱪᱪᱷᱟ, ᱮᱥ.ᱠᱮ. ᱥᱚᱨᱮᱱ ᱨᱚᱢᱚᱡᱽ᱾ ᱱᱚᱣᱟ ᱪᱤᱛᱟᱹᱨ ᱤᱧ ᱛᱤᱱᱟᱹᱜ ᱵᱷᱳᱨᱤᱧ ᱥᱮᱨᱮᱧᱟ, ᱛᱤᱱᱟᱹᱜ ᱵᱷᱳᱨ ᱤᱧᱟᱹᱜ ᱥᱮᱨᱮᱧ ᱢᱩᱪᱟᱹᱫᱚᱜᱼᱟ, ᱛᱤᱱᱟᱹᱜ ᱵᱷᱳᱨ ᱤᱧᱤᱧ ᱥᱮᱨᱮᱧᱟ, ᱛᱤᱱᱟᱹᱜ ᱦᱚᱲ, ᱛᱤᱱᱟᱹᱜ ᱫᱤᱱ ᱤᱧ ᱟᱨᱴᱤᱥᱴ ᱟᱜᱟᱨ ᱛᱮ ᱦᱚᱲ ᱠᱚ ᱫᱚᱦᱚᱧᱟ, ᱤᱧᱟᱹᱜ ᱥᱟᱨᱟ ᱡᱤᱵᱚᱱ ᱱᱚᱣᱟ ᱫᱚ ᱛᱟᱦᱮᱱᱟ᱾ ᱤᱧᱟᱹᱜ ᱨᱩᱢ ᱨᱮ ᱛᱟᱦᱮᱱᱟ, ᱤᱧᱟᱹᱜ ᱱᱟᱣᱟ ᱚᱲᱟᱜ ᱨᱮ ᱨᱩᱢ ᱨᱮ ᱱᱚᱣᱟ ᱫᱚᱧ ᱠᱷᱚᱫᱟ ᱠᱟᱛᱮᱧ ᱫᱚᱦᱚ ᱠᱟᱫᱟ᱾ ᱮᱠᱫᱚᱢ, ᱮᱠᱫᱚᱢ᱾ I love you ᱫᱟᱫᱟ, ᱢᱟᱱᱮ ᱪᱮᱫ ᱤᱧ ᱞᱟᱹᱭᱟ? ᱥᱯᱤᱪᱞᱮᱥ᱾ ᱥᱯᱤᱪᱞᱮᱥ, ᱱᱚᱣᱟ ᱫᱚ ᱠᱤᱱᱛᱩ ᱟᱹᱰᱤ ᱟᱹᱰᱤ ᱵᱷᱟᱹᱜᱤ᱾ ᱮᱠᱫᱚᱢ, ᱟᱨ ᱤᱧᱟᱹᱜ ᱪᱤᱛᱟᱹᱨ ᱧᱮᱞ ᱠᱟᱛᱮ ᱛᱤᱱᱟᱹᱜ ᱤᱧ ᱠᱩᱥᱤ ᱠᱟᱱᱟ ᱥᱮ ᱵᱟᱹᱧ ᱠᱩᱥᱤ ᱠᱟᱱᱟ, ᱠᱤᱱᱛᱩ ᱱᱚᱣᱟ ᱠᱤᱱ ᱨᱮᱭᱟᱜ, ᱱᱚᱣᱟ ᱠᱤᱱ ᱪᱤᱛᱟᱹᱨ, ᱱᱚᱣᱟ ᱟᱨ ᱱᱚᱣᱟ ᱨᱮᱭᱟᱜ ᱧᱮᱞ ᱯᱮ, ᱡᱟᱦᱟᱸ ᱜᱮ ᱧᱮᱞ ᱯᱮ, ᱵᱮᱥ ᱴᱷᱤᱠ ᱧᱮᱞ ᱯᱮ, ᱛᱤᱱᱟᱹᱜ ᱪᱮᱦᱨᱟ ᱵᱮᱱᱟᱣ ᱟᱠᱟᱱᱟ, ᱛᱤᱱᱟᱹᱜ ᱪᱮᱦᱨᱟ᱾ ᱟᱭᱰᱤᱭᱟ ᱫᱚ ᱢᱟ ᱚᱠᱟ ᱠᱷᱚᱱ ᱵᱤᱱ ᱟᱹᱜᱩ ᱠᱮᱫᱟ ᱵᱟᱹᱞᱤᱧ ᱦᱳᱭ, ᱱᱟᱥᱮᱱᱟᱜ ᱟᱭᱰᱤᱭᱟ ᱞᱤᱧ ᱧᱟᱢ ᱞᱮᱫ ᱛᱟᱦᱮᱸᱫ, ᱟᱫᱚ ᱱᱚᱜᱼᱚ ᱱᱟ ᱦᱩᱞ ᱠᱚᱫᱚ ᱵᱟᱭ ᱛᱟᱦᱮᱸᱜᱼᱟ, ᱱᱚᱣᱟ ᱦᱚᱸ ᱵᱟᱭ ᱛᱟᱦᱮᱸᱜᱼᱟ, ᱢᱤᱫᱴᱟᱝ ᱜᱮ ᱛᱟᱦᱮᱸᱜᱼᱟ᱾ ᱟᱫᱚ ᱞᱤᱧ ᱟᱭᱰᱤᱭᱟ ᱦᱮᱡ ᱟᱫ ᱞᱤᱧᱟ, ᱵᱟᱝ ᱱᱚᱣᱟ ᱠᱷᱚᱱ ᱟᱨᱚ ᱠᱟᱹᱴᱤᱡ ᱠᱨᱤᱭᱮᱴᱤᱵᱷ᱾ ᱤᱧ ᱱᱚᱣᱟ ᱨᱮᱭᱟᱜ ᱯᱷᱤᱰᱵᱮᱠ ᱡᱟᱦᱟᱸ, ᱤᱧ ᱫᱚ ᱱᱚᱣᱟ ᱫᱚ ᱛᱚᱞ ᱠᱟᱛᱮᱧ ᱫᱚᱦᱚᱭᱟ, ᱤᱧᱟᱹᱜ ᱨᱩᱢ ᱨᱮ ᱛᱟᱦᱮᱱᱟ᱾ ᱥᱟᱨᱟ ᱡᱤᱵᱚᱱ ᱫᱷᱟᱹᱵᱤᱡ ᱱᱚᱣᱟ ᱫᱚ ᱤᱧᱤᱧ ᱩᱭᱦᱟᱹᱨ ᱫᱚᱦᱚ ᱠᱟᱜᱼᱟ᱾ ᱟᱨ ᱤᱧᱟᱹᱜ ᱨᱩᱢ ᱨᱮ ᱛᱟᱦᱮᱱᱟ, ᱡᱟᱦᱟᱸ ᱡᱟᱭᱜᱟ ᱨᱮᱧ ᱛᱟᱦᱮᱱᱟ ᱠᱤ ᱡᱟᱦᱟᱸ ᱡᱟᱭᱜᱟ ᱨᱮᱧ ᱜᱤᱛᱤᱡᱼᱟ, ᱱᱚᱣᱟ ᱪᱤᱛᱟᱹᱨ ᱠᱚᱫᱚ ᱛᱟᱦᱮᱱ ᱛᱤᱧᱟ᱾ ᱟᱨ ᱪᱚᱞᱚ, ᱟᱨ ᱱᱚᱝᱠᱟ ᱜᱮ ᱟᱢ ᱥᱮᱨᱮᱧ ᱫᱟᱨᱟᱭ ᱛᱮ ᱟᱵᱚ ᱫᱤᱥᱚᱢ ᱦᱚᱲ ᱨᱟᱹᱥᱠᱟᱹ ᱦᱚᱪᱚ ᱵᱚᱱ᱾ ᱟᱞᱮ ᱫᱚ ᱠᱟᱛᱷᱟ ᱫᱚ ᱦᱩᱭᱩᱜ ᱠᱟᱱᱟ ᱫᱟᱫᱟ, ᱟᱨ ᱢᱤᱫᱴᱮᱱ ᱠᱟᱛᱷᱟ ᱞᱤᱧ ᱢᱮᱱᱮᱫᱼᱟ, ᱥᱮᱨᱮᱧ ᱫᱩᱱᱤᱭᱟᱹ ᱨᱮ ᱦᱤᱡᱩᱜ ᱦᱚᱸ ᱠᱚᱥᱴᱚ ᱜᱮᱭᱟ, ᱟᱨ ᱥᱮᱨᱮᱧ ᱫᱩᱱᱤᱭᱟᱹ ᱨᱮᱦᱚᱸ ᱛᱤᱥᱴᱟᱹ ᱦᱚᱸ ᱟᱹᱰᱤ ᱢᱟᱨᱟᱝ ᱠᱟᱛᱷᱟ ᱠᱟᱱᱟ᱾ ᱠᱤᱱᱛᱩ ᱱᱚᱣᱟ ᱫᱚ ᱟᱯᱮᱭᱟᱜ ᱫᱩᱞᱟᱹᱲ ᱠᱷᱟᱹᱛᱤᱨ ᱜᱮ ᱱᱚᱣᱟ ᱠᱚᱫᱚ ᱱᱟᱦᱟᱜ ᱯᱮ ᱮᱢ ᱠᱟᱣᱟᱫ ᱞᱮᱭᱟ, ᱮᱠᱫᱚᱢ, ᱮᱠᱫᱚᱢ᱾ ᱤᱧ ᱯᱟᱹᱛᱭᱟᱹᱜ ᱠᱟᱱᱟ᱾ ᱟᱨ ᱵᱟᱠᱷᱟᱱ ᱟᱯᱮ ᱚᱠᱚᱭ ᱟᱞᱮ ᱚᱠᱚᱭ, ᱚᱱᱟ ᱫᱤᱱ ᱜᱮᱞᱮ ᱦᱤᱡᱩᱜ ᱥᱮᱱᱚᱜ ᱠᱟᱱ ᱜᱮᱭᱟ, ᱠᱤᱱᱛᱩ ᱱᱚᱣᱟ ᱠᱚᱫᱚ, ᱱᱚᱣᱟ ᱠᱚ ᱪᱤᱛᱟᱹᱨ ᱫᱚ ᱢᱤᱫᱴᱟᱝ ᱫᱩᱞᱟᱹᱲᱟᱭ ᱠᱷᱟᱹᱛᱤᱨ ᱜᱮᱠᱚ ᱱᱚᱣᱟ ᱠᱚᱫᱚ ᱠᱚ ᱵᱮᱱᱟᱣ ᱫᱟᱲᱮᱭᱟᱜᱼᱟ᱾ ᱢᱤᱫ ᱦᱚᱲ ᱡᱟᱹᱥᱛᱤ ᱟᱢ ᱠᱚᱨᱮ ᱠᱷᱚᱱ ᱡᱟᱹᱥᱛᱤ ᱡᱩᱫᱤᱢ ᱫᱩᱞᱟᱹᱲᱟᱭ ᱠᱟᱱ ᱠᱷᱟᱱ ᱫᱚ ᱚᱱᱟ ᱞᱟᱹᱜᱤᱫ ᱚᱱᱟ ᱢᱤᱫᱴᱟᱝ ᱜᱤᱯᱷᱴ ᱛᱟᱦᱮᱱ ᱜᱮᱭᱟ᱾ ᱤᱧ ᱫᱩᱧ ᱢᱚᱱᱮᱭᱟ ᱯᱟᱞᱮ ᱴᱟᱠᱟ ᱯᱩᱭᱥᱟᱹ ᱫᱚ ᱩᱱ ᱢᱟᱨᱟᱝ ᱜᱤᱯᱷᱴ ᱫᱚ ᱵᱟᱝ ᱠᱟᱱᱟ᱾ ᱛᱚ ᱱᱚᱣᱟ ᱠᱚ ᱡᱟᱦᱟᱸ ᱟᱯᱮ ᱟᱞᱮ ᱞᱟᱹᱜᱤᱫ ᱯᱮ ᱠᱚᱨᱟᱣᱮᱫᱼᱟ, ᱱᱚᱣᱟ ᱠᱚᱫᱚ ᱦᱩᱭᱩᱜ ᱠᱟᱱᱟ ᱟᱞᱮᱭᱟᱜ ᱡᱤᱵᱚᱱ ᱨᱮᱭᱟᱜ ᱡᱮ ᱟᱞᱮ ᱢᱤᱫ ᱫᱤᱱ ᱞᱮ ᱠᱚᱥᱴᱚ ᱞᱮᱱᱟ, ᱚᱱᱟ ᱨᱮᱭᱟᱜ ᱢᱤᱫᱴᱟᱝ ᱢᱤᱫ ᱟᱠᱟᱨ ᱛᱮ ᱱᱚᱣᱟ ᱫᱚ ᱟᱞᱮ ᱫᱚ ᱯᱩᱭᱥᱟᱹ ᱛᱮᱫᱚ ᱵᱟᱝᱟ, ᱱᱚᱣᱟ ᱫᱚ ᱤᱭᱟᱹ ᱛᱮᱫᱚ ᱵᱟᱝ, ᱱᱚᱣᱟ ᱫᱚ ᱫᱩᱞᱟᱹᱲ ᱛᱮ ᱡᱟᱦᱟᱸ ᱞᱮ ᱧᱟᱢ ᱟᱠᱟᱫᱼᱟ, ᱱᱚᱣᱟ ᱫᱚ ᱥᱟᱨᱦᱟᱣ ᱞᱮᱠᱟ ᱡᱟᱦᱟᱸ ᱞᱮ ᱧᱟᱢ ᱟᱠᱟᱫᱼᱟ, ᱱᱚᱣᱟ ᱫᱚ ᱦᱩᱭᱩᱜ ᱠᱟᱱᱟ ᱟᱞᱮᱭᱟᱜ ᱡᱤᱵᱚᱱ ᱨᱮᱭᱟᱜ ᱢᱤᱫᱴᱟᱝ ᱚᱵᱷᱩᱞᱟ, ᱢᱟᱱᱮ ᱚᱵᱷᱩᱞᱟ ᱠᱚ ᱢᱮᱱᱟ ᱟᱞᱮ ᱩᱲᱤᱭᱟ ᱛᱮᱫᱚ, ᱟᱨ ᱟᱯᱮ ᱵᱮᱝᱜᱚᱞ ᱛᱮ ᱪᱮᱫ ᱯᱮ ᱢᱮᱱᱟ, ᱢᱟᱱᱮ ᱟᱞᱮᱭᱟᱜ ᱡᱤᱵᱚᱱ ᱨᱮᱭᱟᱜ ᱢᱤᱫᱴᱟᱝ ᱵᱟᱝ ᱦᱤᱲᱤᱧᱚᱜ ᱞᱮᱠᱟᱱᱟᱜ ᱡᱤᱱᱤᱥ ᱠᱚ ᱠᱟᱱᱟ᱾ ᱠᱩᱲᱟᱹᱭ, ᱛᱚ, ᱠᱩᱲᱟᱹᱭ᱾ ᱟᱭᱢᱟ ᱥᱟᱨᱦᱟᱣ ᱮᱥ ᱠᱮ ᱥᱚᱨᱮᱱ ᱟᱨ ᱮᱥ ᱠᱮ ᱥᱚᱨᱮᱱ ᱨᱚᱢᱚᱡᱽ, ᱵᱟᱝ? ᱨᱚᱢᱚᱡᱽ ᱤᱭᱩᱴᱩᱵᱽ ᱪᱮᱱᱮᱞ᱾ ᱟᱨ ᱤᱭᱩᱴᱩᱵᱽ ᱪᱮᱱᱮᱞ ᱫᱟᱫᱟ ᱛᱤᱠᱤᱱᱟᱜ ᱠᱟᱹᱢᱤ ᱦᱚᱨᱟ ᱧᱮᱞᱛᱮ ᱟᱹᱞᱤᱧ ᱫᱚᱢᱮ ᱞᱤᱧ ᱠᱩᱥᱤᱭᱟᱫᱟ᱾ ᱛᱚ ᱥᱳ ᱞᱚᱵᱷ ᱭᱩ ᱥᱟᱱᱟᱢ ᱠᱚ, ᱪᱮᱱᱮᱞ ᱥᱟᱵᱥᱠᱨᱟᱭᱤᱵ ᱯᱮ ᱟᱨ ᱢᱤᱫᱴᱟᱝ ᱫᱩᱞᱟᱹᱲ ᱟᱨ ᱪᱮᱫ ᱦᱚᱸ ᱟᱹᱞᱤᱧ ᱵᱟᱠᱷᱨᱟ ᱞᱟᱭᱤᱠ ᱠᱟᱜ ᱯᱮ᱾ ᱞᱟᱭᱤᱠ ᱫᱚ ᱪᱮᱫ ᱞᱮᱠᱟ ᱵᱟᱱᱟ ᱦᱚᱲ ᱞᱟᱹᱜᱤᱫ? 100%᱾ ᱮᱠᱫᱚᱢ᱾ ᱟᱹᱞᱤᱧ ᱯᱩᱭᱞᱩ ᱨᱮᱜᱮ ᱟᱹᱞᱤᱧ ᱦᱟᱸᱜ ᱞᱤᱧ ᱤᱫᱤᱭᱟ᱾ ᱠᱟᱛᱷᱟ ᱦᱩᱭᱩᱜ ᱠᱟᱱᱟ, ᱱᱚᱣᱟ ᱨᱮᱭᱟᱜ ᱯᱷᱤᱰᱵᱮᱠ ᱤᱧ ᱤᱱᱥᱴᱟᱜᱨᱟᱢ ᱨᱤᱧ ᱟᱯᱞᱳᱰᱟ᱾ ᱮᱠᱫᱚᱢ, ᱴᱷᱤᱠ ᱜᱮᱭᱟ? ᱮᱠᱫᱚᱢ, ᱱᱤᱦᱟᱹᱛᱤ, ᱱᱤᱦᱟᱹᱛᱤ᱾ ᱥᱟᱱᱟᱢ ᱠᱚᱜᱮ ᱡᱚᱦᱟᱨ᱾ Thank you. ᱡᱚᱦᱟᱨ ᱜᱮ, ᱡᱚᱦᱟᱨ ᱜᱮ, ᱡᱚᱦᱟᱨ ᱜᱮ ᱥᱟᱱᱟᱢ᱾ ᱟᱨ ᱱᱤᱛᱚᱜ ᱥᱭᱟᱢᱚᱞ ᱫᱟ ᱦᱚᱸ ᱧᱟᱯᱟᱢ ᱦᱩᱭ ᱠᱟᱱᱟ᱾ ᱢᱤᱫ ᱵᱟᱨ ᱠᱟᱛᱷᱟ ᱞᱟᱹᱭ ᱛᱟᱞᱟᱝ ᱢᱮ᱾ ᱵᱮᱥ ᱵᱷᱟᱜᱮ, ᱟᱹᱰᱤ ᱜᱚᱨᱚᱵᱽ ᱜᱮ ᱟᱴᱠᱟᱨᱚᱜ ᱠᱟᱱᱟ ᱡᱮ ᱱᱚᱜᱼᱚ ᱱᱚᱝᱠᱟ ᱢᱤᱫᱴᱮᱱ ᱢᱟᱱᱮ ᱠᱟᱞᱟ ᱥᱮ ᱱᱚᱝᱠᱟ ᱢᱤᱫᱴᱮᱱ ᱯᱟᱹᱨᱩᱠᱷᱤᱭᱟᱹ ᱪᱤᱛᱟᱹᱨ ᱨᱤᱱᱤᱡ ᱟᱨᱠᱤ ᱜᱚᱲᱦᱚᱱᱤᱭᱟᱹ ᱥᱟᱹᱨᱤᱜᱮ ᱨᱚᱵᱤ ᱫᱟᱫᱟ ᱫᱚ ᱟᱹᱰᱤ ᱢᱚᱡᱽ ᱮ ᱪᱤᱛᱟᱹᱨ ᱟᱸᱠᱟᱣ ᱠᱟᱜᱼᱟᱭ᱾ ᱟᱹᱰᱤ ᱥᱟᱹᱨᱤᱜᱮ ᱱᱚᱣᱟ ᱫᱚ ᱟᱹᱰᱤ ᱦᱟᱦᱟᱲᱟ ᱟᱨ ᱜᱚᱨᱚᱵᱽ ᱨᱮᱱᱟᱜ ᱠᱟᱛᱷᱟ ᱠᱟᱱᱟ᱾ ᱥᱟᱱᱛᱟᱲ ᱥᱚᱢᱟᱡᱽ ᱨᱮ ᱥᱟᱱᱛᱟᱲ ᱟᱵᱚ ᱱᱚᱣᱟ ᱤᱭᱟᱹ ᱨᱮ ᱱᱚᱝᱠᱟᱱ ᱫᱚᱨᱠᱟᱨ ᱠᱟᱱᱟ, ᱱᱚᱝᱠᱟᱱ ᱠᱟᱹᱨᱤᱜᱚᱞ᱾ ᱛᱚ ᱵᱮᱥ ᱧᱟᱯᱟᱢ ᱠᱟᱛᱮ ᱵᱮᱥ ᱵᱷᱟᱜᱮ ᱵᱩᱡᱷᱟᱹᱣ ᱮᱱᱟ᱾ ᱟᱨ ᱢᱟ ᱛᱚᱵᱮ ᱱᱚᱣᱟ ᱟᱫᱚ ᱦᱩᱰᱤᱧ ᱫᱤᱢᱟᱜᱽ ᱛᱮᱫᱚ ᱚᱠᱚᱭ ᱦᱚᱸ ᱵᱟᱠᱚ ᱵᱟᱠᱚ ᱫᱟᱲᱮᱭᱟᱜᱼᱟ᱾ ᱱᱚᱣᱟ ᱫᱚ ᱵᱤᱨᱟᱴ ᱢᱤᱫᱴᱟᱝ ᱠᱟᱹᱢᱤ ᱠᱟᱱᱟ᱾ ᱟᱹᱰᱤ ᱢᱟᱨᱟᱝ ᱠᱟᱱᱟ᱾ ᱟᱪᱪᱷᱟ, ᱱᱚᱣᱟ ᱵᱮᱱᱟᱣ ᱞᱟᱹᱜᱤᱫ ᱫᱟᱫᱟ ᱛᱟᱹᱠᱤᱱ ᱢᱤᱫ ᱦᱟᱯᱛᱟ ᱦᱳᱭ, ᱢᱤᱫ ᱦᱟᱯᱛᱟ ᱥᱚᱢᱚᱭ ᱞᱟᱜᱟᱣ ᱞᱮᱱᱟ᱾ ᱪᱤᱱᱛᱟᱹᱭ ᱯᱮ, ᱢᱟᱱᱮ ᱢᱤᱫ ᱦᱟᱯᱛᱟ ᱤᱧᱟᱹᱜ ᱯᱟᱹᱪᱷᱞᱟᱹ ᱨᱮ ᱯᱚᱨᱤᱥᱨᱚᱢ, ᱢᱟᱱᱮ ᱫᱚ ᱫᱟᱫᱟ ᱤᱧ ᱠᱷᱚᱱ ᱟᱨᱚ 15 ᱵᱚᱪᱷᱚᱨ ᱜᱟᱱ ᱟᱨᱚ ᱵᱟᱹᱲᱛᱤ ᱫᱤᱱ ᱛᱤᱥᱴᱟᱜ ᱢᱮ, ᱤᱧ ᱚᱱᱟᱜᱤᱧ ᱠᱷᱚᱡᱚᱜᱼᱟ᱾ ᱥᱳ ᱴᱷᱤᱠ ᱜᱮᱭᱟ, ᱱᱚᱣᱟ ᱤᱭᱩᱴᱤᱭᱩᱵ ᱢᱟᱫᱽᱫᱷᱚᱢ ᱛᱮ, ᱢᱟᱱᱮ ᱤᱧ ᱢᱟᱧ ᱩᱥᱩᱞ ᱜᱮᱭᱟ ᱦᱟᱸᱜ᱾ ᱱᱤᱛᱚᱜ ᱫᱷᱟᱹᱵᱤᱡ ᱤᱧ ᱠᱷᱚᱱ ᱩᱥᱩᱞ ᱦᱚᱲ ᱫᱚ ᱟᱹᱣᱨᱤᱧ ᱧᱟᱯᱟᱢᱟ ᱦᱟᱸᱜ, ᱢᱟᱱᱮ ᱟᱵᱚ ᱥᱟᱱᱛᱟᱲ ᱥᱟᱶᱛᱟ ᱨᱮᱫᱚ ᱦᱟᱸᱜ᱾ ᱟᱫᱚᱧ ᱢᱚᱱᱮᱜ ᱠᱟᱱᱟ ᱤᱧ ᱫᱚ ᱥᱟᱱᱛᱟᱲ ᱥᱟᱶᱛᱟ ᱨᱤᱱᱤᱡ ᱡᱚᱛᱚ ᱠᱷᱚᱱ ᱩᱥᱩᱞ ᱦᱚᱲ ᱱᱤᱛᱚᱜ ᱫᱷᱟᱹᱵᱤᱡ ᱫᱚ᱾ ᱛᱚ ᱚᱱᱟ ᱨᱮᱭᱟᱜ ᱩᱯᱨᱩᱢ ᱦᱚᱸ ᱤᱭᱩᱴᱤᱭᱩᱵ ᱢᱟᱫᱽᱫᱷᱚᱢ ᱛᱮ ᱟᱯᱮ ᱠᱚᱧ ᱥᱚᱫᱚᱨ ᱟᱯᱮ ᱠᱟᱱᱟ, ᱟᱨ ᱟᱹᱰᱤ ᱟᱭᱢᱟ ᱦᱚᱲ ᱯᱮ ᱧᱮᱞ ᱟᱠᱟᱫᱤᱧ ᱜᱮᱭᱟ᱾ ᱟᱨ ᱥᱟᱶᱛᱮ ᱤᱧᱟᱹᱜ ᱱᱚᱣᱟ ᱴᱮᱞᱮᱱᱴ ᱦᱟᱸᱜ ᱡᱟᱦᱟᱸ, ᱟᱨ ᱱᱚᱣᱟ ᱦᱚᱸ ᱤᱭᱩᱴᱤᱭᱩᱵ ᱢᱟᱫᱽᱫᱷᱚᱢ ᱛᱮ ᱟᱯᱮ ᱴᱷᱮᱱ ᱥᱚᱫᱚᱨᱮᱜᱼᱟ᱾ ᱥᱳ ᱚᱱᱟᱜᱤᱧ ᱵᱷᱟᱹᱵᱤᱭᱟ ᱢᱟ, ᱱᱩᱠᱩ ᱡᱟᱦᱟᱸ ᱞᱮᱠᱟ ᱠᱚ ᱠᱟᱹᱢᱤ ᱠᱟᱱᱟ, ᱚᱱᱠᱟᱜᱮ ᱟᱞᱮ ᱦᱚᱸ ᱚᱱᱠᱟᱜᱮ ᱛᱷᱩᱢ ᱮᱢᱟ ᱞᱮᱯᱮ, ᱡᱮᱢᱚᱱ ᱟᱞᱮ ᱦᱚᱸ ᱚᱱᱠᱟ ᱜᱮ ᱞᱟᱦᱟ ᱥᱮᱫ ᱞᱮ ᱪᱟᱞᱟᱣ ᱫᱟᱲᱮᱭᱟᱜ ᱢᱟ᱾ ᱛᱚ ᱴᱷᱤᱠ ᱜᱮᱭᱟ᱾ ᱟᱨ ᱫᱟᱫᱟ ᱦᱟᱸᱜ ᱠᱟᱹᱴᱤᱡ ᱚᱴᱳᱜᱨᱟᱯᱷ ᱵᱚ ᱦᱟᱛᱟᱣᱟ ᱟᱡᱟᱜ ᱠᱚᱯᱤ ᱨᱮᱜᱮ, ᱤᱧ ᱴᱷᱮᱱ ᱛᱟᱦᱮᱱᱟ, ᱚᱱᱟ ᱫᱚ ᱯᱨᱩᱯᱷ ᱞᱮᱠᱟ ᱦᱟᱸᱜ, ᱠᱤ ᱵᱟᱝ ᱤᱧ ᱫᱚ ᱫᱟᱫᱟ ᱦᱟᱸᱜ ᱯᱷᱳᱴᱳᱧ ᱵᱮᱱᱟᱣ ᱞᱮᱫᱼᱟ ᱢᱮᱱᱛᱮ᱾ ᱛᱚ ᱫᱮᱞᱟ ᱵᱚᱱ᱾ ᱴᱷᱤᱠ᱾ ᱢᱟ ᱫᱟᱫᱟ, ᱢᱤᱫᱴᱟᱝ ᱱᱚᱛᱮ ᱨᱮᱜᱮ᱾ ᱟᱭᱢᱟ ᱥᱟᱨᱦᱟᱣ ᱫᱟᱫᱟ, ᱟᱭᱢᱟ ᱥᱟᱨᱦᱟᱣ᱾ ᱱᱚᱜᱼᱚ ᱱᱚᱝᱠᱟ ᱠᱚᱢ ᱧᱚᱜ ᱜᱤᱧ ᱚᱞ ᱟᱠᱟᱫ᱾ ᱦᱮᱸ, ᱴᱷᱤᱠ ᱜᱮᱭᱟ, ᱴᱷᱤᱠ ᱜᱮᱭᱟ, ᱮᱠᱫᱚᱢ᱾ ᱥᱳ ᱴᱷᱤᱠ ᱜᱮᱭᱟ, ᱢᱟ ᱛᱚᱵᱮ ᱫᱟᱫᱟ, ᱱᱚᱰᱮ ᱜᱮ, ᱟᱨ ᱧᱟᱯᱟᱢ ᱟᱵᱚ ᱚᱱᱠᱟ ᱜᱮ ᱦᱟᱸᱜ, ᱟᱨᱦᱚᱸ ᱟᱜᱟᱢ ᱫᱟᱨᱟᱢ ᱚᱱᱠᱟ ᱡᱩᱫᱤ ᱢᱚᱠᱟ ᱧᱟᱢᱚᱜᱼᱟ, ᱚᱱᱠᱟ ᱡᱟᱦᱟᱸ ᱠᱚᱨᱮ ᱵᱚᱱ ᱧᱟᱯᱟᱢ ᱠᱷᱟᱱ ᱫᱚ ᱧᱟᱯᱟᱢ ᱜᱮᱭᱟ ᱵᱚᱱ᱾ ᱴᱷᱤᱠ ᱜᱮᱭᱟ ᱛᱚᱵᱮ, ᱴᱷᱤᱠ ᱜᱮᱭᱟ, ᱵᱟᱭ᱾